ᱛᱮᱦᱮᱧ ᱫᱚ ᱠᱷᱮᱨᱣᱟᱲ ᱵᱤᱨ ᱜᱟᱭᱟᱱ ᱯᱩᱛᱷᱤ ᱨᱮᱱᱟᱜ ᱢᱚᱬᱮ ᱡᱚᱠᱷᱮᱡ ᱵᱚᱱ ᱧᱮᱞᱟ᱾ ᱮᱛᱚᱦᱚᱵ ᱨᱮ ᱚᱞ ᱟᱠᱟᱱᱟ, ᱫᱟᱨᱮ ᱜᱟᱲ ᱨᱮ ᱠᱚᱪᱟᱲ ᱨᱮ ᱢᱟᱹᱱᱢᱤ ᱠᱚ ᱠᱷᱟᱹᱲ ᱟᱠᱟᱫ ᱠᱚᱣᱟ ᱩᱱ ᱡᱚᱦᱚᱜ᱾ ᱠᱮᱥᱚᱨ, ᱳᱦ, ᱱᱩᱱᱟᱹᱜ ᱥᱟᱹᱥᱛᱤ! ᱠᱚᱨᱚ, ᱟᱨᱦᱚᱸ ᱱᱟᱦᱟᱜ ᱛᱤᱱᱟᱹᱜ ᱪᱚᱝ᱾ ᱠᱩᱱᱩ, ᱫᱷᱚᱨᱢᱚ ᱦᱚᱸ ᱩᱱᱟᱹᱜ ᱜᱮ ᱱᱤᱨᱢᱟᱭᱟ ᱮᱱᱟ᱾ ᱟᱵᱚ ᱵᱤᱱᱫᱚᱥ ᱢᱟᱹᱱᱢᱤ ᱱᱩᱱᱟᱹᱜ ᱮ ᱥᱟᱹᱥᱛᱤᱭᱮᱫ ᱵᱚᱱᱟ᱾ ᱦᱟᱭ ᱫᱷᱚᱨᱢᱚ, ᱢᱟ ᱡᱟᱦᱟᱸ ᱞᱮᱠᱟ ᱞᱮᱜᱮᱢ, ᱟᱢ ᱜᱮᱢ ᱵᱟᱰᱟᱭᱟ᱾ ᱞᱚᱸᱰᱣᱟᱨ ᱥᱮᱴᱮᱨ ᱠᱟᱛᱮ, ᱢᱟᱹᱱᱢᱤ ᱠᱚ, ᱪᱮᱫ ᱯᱮ ᱠᱚᱭᱚᱜ ᱟᱠᱟᱫᱼᱟ? ᱢᱟ ᱜᱚᱰᱚᱜ ᱯᱮ᱾ ᱢᱟᱹᱱᱢᱤ ᱠᱚ ᱵᱟᱠᱚ ᱜᱚᱰ ᱞᱮᱜᱼᱟ᱾ ᱟᱯᱮ ᱢᱟᱹᱱᱢᱤ ᱪᱮᱫ ᱞᱮᱠᱟ ᱯᱮ ᱵᱩᱡᱷᱟᱹᱣᱮᱜᱼᱟ? ᱱᱤᱛ ᱦᱚᱸ ᱟᱯᱮᱭᱟᱜ ᱜᱚᱨᱚᱵ ᱵᱟᱝ ᱪᱟᱵᱟᱜ ᱠᱟᱱᱟ? ᱚᱱᱟ ᱜᱚᱨᱚᱵ ᱫᱚ ᱵᱟᱹᱜᱤ ᱯᱮ᱾ ᱱᱤᱛ ᱟᱯᱮ ᱫᱚ ᱟᱞᱮ ᱨᱤᱱ ᱥᱮᱵᱮᱫ, ᱟᱞᱮᱭᱟᱜ ᱡᱟᱹᱨᱤ ᱨᱮ ᱛᱟᱦᱮᱱ ᱯᱮ᱾ ᱵᱟᱯᱮ ᱛᱟᱦᱮᱱᱟ, ᱥᱟᱹᱥᱛᱤ ᱯᱮ ᱧᱟᱢᱟ᱾ ᱛᱟᱦᱮᱱᱟ ᱪᱮ ᱯᱮ ᱵᱟᱝᱟ, ᱞᱟᱹᱭ ᱯᱮ᱾ ᱢᱟᱹᱱᱢᱤ ᱠᱚ ᱪᱮᱫ ᱦᱚᱸ ᱵᱟᱠᱚ ᱨᱚᱲ ᱞᱮᱜᱼᱟ᱾ ᱵᱤᱨ ᱠᱚ, ᱢᱟ ᱞᱚᱞᱚ ᱫᱟᱜ ᱟᱨᱮᱡ ᱟᱠᱚ ᱯᱮ᱾ ᱞᱚᱞᱚ ᱫᱟᱜ ᱠᱚ ᱟᱨᱮᱡᱟᱫ ᱠᱚᱣᱟ᱾ ᱢᱟᱹᱱᱢᱤ ᱠᱚ, ᱳᱦ, ᱫᱚᱱ ᱵᱟᱲᱟ ᱠᱟᱛᱮ, ᱛᱟᱦᱮᱱᱟᱞᱮ ᱨᱟᱡᱟ ᱵᱤᱨ, ᱛᱟᱦᱮᱱᱟᱞᱮ, ᱟᱯᱮᱭᱟᱜ ᱡᱟᱹᱨᱤ ᱨᱮᱜᱮ ᱞᱮ ᱛᱟᱦᱮᱱᱟ᱾ ᱞᱚᱸᱰᱣᱟᱨ, ᱫᱮᱥᱮ ᱮᱱᱠᱷᱟᱱ ᱛᱟᱦᱮᱱ ᱠᱷᱟᱱ ᱯᱮ, ᱛᱤ ᱛᱩᱞ ᱯᱮ᱾ ᱢᱟᱹᱱᱢᱤ ᱠᱚ ᱛᱤ ᱠᱚ ᱛᱩᱞ ᱠᱮᱜᱼᱟ᱾ ᱫᱩᱲᱩᱵ ᱯᱮ᱾ ᱢᱟᱹᱱᱢᱤ ᱠᱚ ᱫᱩᱲᱩᱵ ᱮᱱᱟ᱾ ᱛᱤᱸᱜᱩᱱ ᱯᱮ᱾ ᱢᱟᱹᱱᱢᱤ ᱠᱚ ᱛᱤᱸᱜᱩᱭᱮᱱᱟ᱾ ᱢᱤᱫ ᱡᱟᱸᱜᱟ ᱛᱩᱞ ᱯᱮ᱾ ᱢᱟᱹᱱᱢᱤ ᱠᱚ ᱢᱤᱫ ᱡᱟᱸᱜᱟ ᱠᱚ ᱛᱩᱞ ᱠᱮᱜᱼᱟ᱾ ᱫᱚᱱ ᱯᱮ᱾ ᱫᱚᱱ ᱫᱚᱱ ᱛᱮ ᱢᱤᱫ ᱢᱟᱹᱱᱢᱤ ᱫᱚᱭ ᱵᱷᱤᱸᱫᱟᱹᱲ ᱮᱱᱟ᱾ ᱩᱱᱤ ᱵᱟᱭ ᱟᱸᱡᱚᱢ ᱞᱮᱜᱼᱟ᱾ ᱥᱟᱵ ᱚᱰᱚᱠᱮ ᱯᱮ᱾ ᱫᱟᱹᱱᱢᱤ ᱠᱚ ᱩᱱᱤ ᱠᱚ ᱥᱟᱵ ᱚᱰᱚᱠ ᱠᱮᱫᱮᱭᱟ᱾ ᱛᱤ ᱡᱟᱸᱜᱟ ᱫᱚᱦᱚᱭ ᱯᱮ᱾ ᱢᱟᱹᱱᱢᱤ ᱠᱚ ᱫᱚᱦᱚ ᱠᱮᱜᱼᱟ᱾ ᱫᱩᱲᱩᱵ ᱯᱮ᱾ ᱢᱟᱹᱱᱢᱤ ᱠᱚ ᱛᱟᱵᱮᱨ ᱮᱱᱟ᱾ ᱢᱤᱫ ᱛᱤ ᱢᱤᱫ ᱡᱟᱸᱜᱟ ᱛᱩᱞ ᱯᱮ᱾ ᱢᱟᱹᱱᱢᱤ ᱠᱚ ᱛᱩᱞ ᱠᱮᱜᱼᱟ᱾ ᱠᱟᱰᱟ ᱥᱮᱱᱚᱜ ᱯᱮ᱾ ᱢᱤᱫ ᱦᱚᱲ ᱵᱟᱭ ᱥᱮᱱ ᱫᱟᱲᱮᱭᱟᱫᱼᱟ᱾ ᱩᱱᱤ ᱵᱟᱭ ᱜᱟᱱ ᱞᱮᱜᱼᱟ᱾ ᱥᱟᱵ ᱚᱰᱚᱠᱮ ᱯᱮ᱾ ᱫᱟᱹᱱᱢᱤ ᱠᱚ ᱥᱟᱵ ᱚᱰᱚᱠ ᱠᱮᱫᱮᱭᱟ᱾ ᱵᱮᱨᱮᱫ ᱯᱮ᱾ ᱢᱟᱹᱱᱢᱤ ᱠᱚ ᱵᱮᱨᱮᱫ ᱮᱱᱟ᱾ ᱩᱸᱜᱩᱫ ᱯᱮ᱾ ᱢᱟᱹᱱᱢᱤ ᱠᱚ ᱩᱸᱜᱩᱫ ᱮᱱᱟ᱾ ᱵᱚᱦᱚᱜ ᱵᱤᱫ ᱯᱮ᱾ ᱵᱚᱦᱚᱜ ᱠᱚ ᱵᱤᱫ ᱠᱮᱜᱼᱟ᱾ ᱡᱟᱸᱜᱟ ᱛᱩᱞ ᱯᱮ᱾ ᱡᱚᱛᱚ ᱦᱚᱲ ᱠᱚ ᱜᱩᱲᱫᱟᱹᱣ ᱮᱱᱟ᱾ ᱩᱱᱠᱩ ᱚᱠᱚᱭ ᱦᱚᱸ ᱵᱟᱠᱚ ᱜᱟᱱ ᱞᱮᱜᱼᱟ᱾ ᱡᱚᱛᱚ ᱥᱟᱵ ᱤᱫᱤ ᱠᱚᱯᱮ, ᱱᱩᱠᱩ ᱫᱚᱵᱚ ᱵᱚᱸᱜᱟ ᱠᱚᱣᱟ᱾ ᱠᱮᱥᱟ, ᱡᱚᱛᱚ ᱦᱚᱲ ᱥᱟᱶᱛᱮ, ᱨᱟᱡᱟ ᱵᱤᱨ, ᱟᱞᱮ ᱢᱟ ᱱᱚᱝᱠᱟ ᱢᱟ ᱛᱤᱥ ᱦᱚᱸ ᱵᱟᱞᱮ ᱠᱟᱹᱢᱤ ᱟᱠᱟᱫᱼᱟ, ᱚᱱᱟ ᱛᱮᱜᱮ ᱵᱟᱞᱮ ᱜᱟᱱ ᱫᱟᱲᱮᱭᱟᱫᱼᱟ᱾ ᱱᱤᱭᱟᱹ ᱫᱷᱟᱣ ᱫᱚ ᱟᱲᱟᱜ ᱠᱟᱞᱮ ᱯᱮ᱾ ᱟᱨ ᱡᱟᱦᱟᱱᱟᱜ ᱠᱚᱞᱮ ᱠᱟᱹᱢᱤᱭᱟ᱾ ᱞᱚᱸᱰᱣᱟᱨ, ᱱᱟᱭ ᱜᱮ, ᱚᱱᱟ ᱜᱟᱲ ᱜᱮᱯᱮ ᱜᱚᱜ ᱠᱮᱭᱟ? ᱢᱟᱹᱱᱢᱤ ᱠᱚ, ᱜᱚᱜ ᱟᱞᱮ ᱨᱟᱡᱟ ᱵᱤᱨ᱾ ᱞᱚᱸᱰᱣᱟᱨ, ᱫᱩᱥᱮ ᱮᱱᱠᱷᱟᱱ ᱜᱚᱜ ᱟᱹᱜᱩᱭ ᱯᱮ᱾ ᱢᱟᱹᱱᱢᱤ ᱠᱚ ᱥᱮᱱᱚᱜ ᱠᱟᱱᱟ᱾ ᱞᱚᱸᱰᱣᱟᱨ, ᱩᱱᱟᱹᱜ ᱦᱚᱲ ᱫᱚ ᱵᱟᱝᱜᱮ, ᱵᱟᱨ ᱦᱚᱲ ᱛᱮᱜᱮ᱾ ᱠᱮᱥᱚ ᱟᱨ ᱠᱚᱨᱚ ᱠᱤᱱ ᱥᱮᱱ ᱮᱱᱟ᱾ ᱜᱟᱲ ᱜᱮᱠᱤᱱ ᱜᱚᱜ ᱟᱹᱜᱩ ᱠᱮᱜᱼᱟ᱾ ᱞᱚᱸᱰᱣᱟᱨ, ᱢᱟ ᱱᱚᱰᱮ ᱫᱚᱦᱚ ᱞᱮᱵᱤᱱ᱾ ᱠᱮᱥᱟ ᱠᱚᱨᱚ ᱜᱟᱲ ᱜᱮᱠᱤᱱ ᱫᱚᱦᱚ ᱠᱮᱜᱼᱟ᱾ ᱞᱚᱸᱰᱣᱟᱨ, ᱢᱟᱥᱮ ᱟᱹᱵᱤᱱ ᱯᱟᱹᱨᱤ ᱜᱚᱜ ᱞᱮᱵᱤᱱ᱾ ᱠᱩᱱᱩ ᱟᱨ ᱥᱤᱥᱤᱧ ᱛᱤᱠᱤᱱ ᱠᱤᱱ ᱜᱚᱜ ᱠᱮᱜᱼᱟ᱾ ᱞᱚᱸᱰᱣᱟᱨ, ᱫᱩᱲᱩᱵ ᱵᱤᱱ, ᱛᱤᱸᱜᱩᱱ ᱵᱤᱱ, ᱫᱩᱲᱩᱵ ᱵᱤᱱ, ᱛᱤᱸᱜᱩᱱ ᱵᱤᱱ᱾ ᱠᱩᱱᱩ ᱟᱨ ᱥᱤᱥᱤᱧ ᱜᱟᱸᱰᱠᱮ ᱜᱚᱜ ᱠᱟᱛᱮ ᱠᱤᱱ ᱫᱩᱲᱩᱵ ᱛᱤᱸᱜᱩᱭᱮᱱᱟ᱾ ᱫᱩ ᱚᱸᱰᱮ ᱤᱫᱤ ᱨᱩᱣᱟᱹᱲ ᱠᱟᱜ ᱵᱤᱱ᱾ ᱟᱫᱚ ᱠᱤᱱ ᱤᱫᱤ ᱠᱟᱫᱼᱟ᱾ ᱞᱚᱸᱰᱣᱟᱨ, ᱢᱟᱹᱱᱢᱤ ᱠᱚ, ᱱᱤᱭᱟᱹ ᱫᱷᱟᱣ ᱫᱩᱧ ᱟᱲᱟᱜ ᱠᱟᱫ ᱯᱮᱭᱟ᱾ ᱜᱚᱰᱮᱛ ᱡᱟᱦᱟᱸ ᱨᱮ ᱠᱷᱚᱸᱡᱟ ᱠᱟᱯᱮᱭᱟ, ᱚᱸᱰᱮ ᱛᱟᱦᱮᱱ ᱯᱮ᱾ ᱚᱸᱰᱮᱱ ᱜᱚᱢᱠᱮ ᱠᱚ ᱚᱠᱟ ᱞᱮᱠᱟ ᱠᱚ ᱢᱮᱛᱟ ᱯᱮᱭᱟ, ᱚᱱᱠᱟ ᱠᱟᱹᱢᱤ ᱯᱮ᱾ ᱢᱮᱱᱠᱷᱟᱱ ᱟᱞᱚ ᱯᱮ ᱧᱤᱨᱟ, ᱟᱨ ᱧᱤᱨ ᱠᱷᱟᱱ ᱯᱮ, ᱟᱨᱦᱚᱸ ᱞᱮ ᱥᱟᱵ ᱟᱹᱜᱩ ᱯᱮᱭᱟ ᱟᱨ ᱞᱮ ᱵᱚᱸᱜᱟ ᱩᱛᱟᱹᱨ ᱯᱮᱭᱟ᱾ ᱢᱟᱹᱱᱢᱤ ᱠᱚ, ᱨᱟᱡᱟ ᱵᱤᱨ, ᱵᱟᱞᱮ ᱧᱤᱨᱟ᱾ ᱞᱚᱸᱰᱣᱟᱨ, ᱜᱚᱰᱮᱛ, ᱢᱟ ᱮᱱᱠᱷᱟᱱ ᱱᱩᱠᱩ ᱫᱚ ᱤᱫᱤ ᱠᱚᱢᱮ, ᱟᱨ ᱫᱷᱤᱱᱟᱹᱝ ᱞᱟᱹᱜᱤᱫ ᱫᱚ ᱱᱟᱦᱟᱜ ᱡᱟᱦᱟᱸ ᱨᱮᱜᱮ ᱵᱚ ᱧᱟᱢ ᱜᱚᱫ ᱠᱚᱣᱟ᱾ ᱜᱚᱰᱮᱛ, ᱱᱟᱭᱜᱮ ᱨᱟᱡᱟ ᱵᱤᱨ, ᱱᱩᱠᱩ ᱫᱚ ᱮᱱᱠᱷᱟᱱ ᱡᱟᱝᱠᱟᱲ ᱜᱚᱢᱠᱮ ᱴᱷᱮᱱᱤᱧ ᱠᱷᱚᱸᱡᱟ ᱠᱟᱠᱚᱣᱟ᱾ ᱞᱚᱸᱰᱣᱟᱨ, ᱴᱷᱤᱠᱚᱜ ᱜᱮᱭᱟ᱾ ᱜᱚᱰᱮᱛ, ᱢᱟᱹᱱᱢᱤ ᱠᱚ, ᱫᱮᱞᱟ ᱵᱚᱱ᱾ ᱱᱚᱰᱮ ᱠᱷᱮᱨᱣᱟᱲ ᱵᱤᱨ ᱜᱟᱭᱟᱱ ᱯᱩᱛᱷᱤ ᱨᱮᱱᱟᱜ ᱢᱚᱬᱮ ᱡᱚᱠᱷᱮᱡ ᱪᱟᱵᱟᱭᱮᱱᱟ᱾ ᱱᱤᱭᱟᱹ ᱛᱟᱭᱚᱢ ᱛᱩᱨᱩᱭ ᱡᱚᱠᱷᱮᱡ ᱦᱚᱸᱵᱚᱱ ᱧᱮᱞᱟ, ᱤᱠᱷᱟᱹᱱ ᱚᱱᱟ ᱫᱚ ᱫᱟᱨᱟᱭ ᱵᱷᱤᱰᱤᱭᱳ ᱨᱮ᱾